ᱦᱟᱭ ᱯᱷᱨᱮᱱᱰᱥ, ᱛᱮᱦᱮᱧᱟᱜ ᱱᱚᱣᱟ ᱠᱚᱢᱮᱰᱤ ᱵᱷᱤᱰᱤᱭᱳ ᱡᱩᱫᱤ ᱯᱮ ᱠᱩᱥᱤᱭᱟᱜ ᱠᱷᱟᱱ, ᱱᱚᱣᱟ ᱪᱮᱱᱮᱞ ᱞᱟᱭᱤᱠ, ᱥᱮᱭᱟᱨ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ ᱵᱮᱴᱟ, ᱫᱩᱥᱮ ᱟᱢ ᱵᱟᱵᱟ ᱧᱮᱞ ᱟᱹᱜᱩᱭ ᱢᱮ, ᱮᱱᱟᱝ ᱨᱮ ᱢᱟᱨᱠᱮᱴ ᱮ ᱪᱟᱞᱟᱣ ᱟᱠᱟᱱᱟᱭ, ᱱᱤᱛᱚᱜ ᱫᱷᱟᱹᱵᱤᱡ ᱵᱟᱭ ᱦᱮᱡ ᱞᱮᱱᱟ, ᱚᱠᱟᱭᱮᱱᱟᱭ ᱵᱷᱟᱞᱟ? ᱴᱷᱤᱠ ᱜᱮᱭᱟ ᱭᱳ, ᱛᱚᱵᱮ ᱱᱤᱛᱚᱜ ᱜᱤᱧ ᱪᱟᱞᱟᱜ ᱠᱟᱱᱟ᱾ ᱟᱨ ᱢᱤᱫᱴᱟᱝ ᱠᱟᱛᱷᱟ ᱵᱮᱴᱟ ᱟᱸᱡᱚᱢ ᱛᱚᱨᱟᱭ ᱢᱮ, ᱢᱟᱨᱠᱮᱴ ᱨᱮ ᱡᱩᱫᱤ ᱟᱢ ᱵᱟᱵᱟ ᱵᱟᱢ ᱧᱟᱢᱮᱭᱟ, ᱛᱚᱵᱮ ᱯᱟᱹᱨᱣᱟᱹ ᱵᱷᱟᱹᱴᱤ ᱨᱮ ᱧᱮᱞ ᱛᱚᱨᱟᱭ ᱢᱮ, ᱚᱸᱰᱮ ᱱᱤᱦᱟᱹᱛᱤ ᱛᱟᱦᱮᱸ ᱠᱚᱜᱼᱟᱭ᱾ ᱯᱟᱹᱨᱣᱟᱹ ᱵᱷᱟᱹᱴᱤ, ᱯᱟᱹᱨᱣᱟᱹ ᱵᱷᱟᱹᱴᱤ, ᱯᱟᱹᱨᱣᱟᱹ ᱵᱷᱟᱹᱴᱤ᱾ ᱯᱟᱹᱨᱣᱟᱹ ᱫᱚᱠᱟᱱ ᱠᱚᱨᱮ ᱢᱟ ᱵᱟᱵᱟ ᱪᱮᱫ ᱠᱚᱪᱚᱝ ᱮ ᱪᱤᱠᱟᱹ ᱵᱟᱲᱟᱭᱟ, ᱚᱸᱰᱮ ᱫᱚ ᱪᱮᱫ ᱡᱤᱞ ᱦᱟᱹᱠᱩ ᱠᱚᱫᱚ ᱧᱟᱢᱚᱜ ᱛᱮ? ᱵᱮᱴᱟ, ᱟᱢ ᱫᱚ ᱪᱮᱫ ᱵᱟᱢ ᱵᱟᱲᱟᱭ ᱛᱮ? ᱟᱢ ᱵᱟᱵᱟ ᱡᱟᱦᱟᱸ ᱛᱤᱥᱮ ᱵᱤᱞᱚᱢᱚᱜᱼᱟᱭ, ᱮᱱ ᱦᱤᱞᱳᱜ ᱫᱚ ᱯᱟᱹᱨᱣᱟᱹ ᱧᱩ ᱠᱟᱛᱮᱫ ᱜᱮ ᱦᱤᱡᱩᱜᱼᱟᱭ, ᱟᱨ ᱩᱱᱤ ᱫᱚ ᱯᱟᱹᱨᱣᱟᱹ ᱫᱚᱠᱟᱱ ᱨᱮᱜᱮᱢ ᱧᱟᱢᱮᱭᱟ᱾ ᱦᱟᱯᱮ ᱛᱚᱵᱮᱧ ᱪᱟᱞᱟᱣ ᱞᱮᱱ ᱜᱮ, ᱚᱠᱟᱨᱮ ᱦᱮᱱᱟᱭᱟᱧ ᱧᱮᱞ ᱞᱮᱜᱮ᱾ ᱚᱠᱟᱭᱮᱱᱟᱭ ᱵᱷᱟᱞᱟ ᱤᱧ ᱵᱟᱵᱟ ᱫᱚ? ᱜᱚᱴᱟ ᱢᱟᱨᱠᱮᱴ ᱤᱧ ᱯᱟᱱᱛᱮ ᱠᱮᱫᱮᱭᱟ, ᱱᱤᱛᱚᱜ ᱫᱷᱟᱹᱵᱤᱡ ᱵᱟᱹᱧ ᱧᱟᱢ ᱞᱮᱫᱮᱭᱟ᱾ ᱦᱟᱯᱮ ᱚᱱᱟ ᱯᱟᱹᱨᱣᱟᱹ ᱫᱚᱠᱟᱱ ᱥᱮᱱ ᱜᱤᱧ ᱪᱟᱞᱟᱣ ᱞᱮᱱ ᱜᱮ᱾ ᱫᱮᱞᱟ ᱥᱮ ᱪᱷᱟᱯᱚᱞ, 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 ᱱᱤᱪᱚᱞ ᱵᱮᱲᱟ ᱨᱮ᱾ ᱫᱮᱞᱟ ᱥᱮ ᱪᱷᱟᱯᱚᱞ, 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 ᱡᱩᱣᱟᱹᱱ ᱵᱮᱲᱟ ᱨᱮ᱾ ᱤᱥ, ᱭᱟ, ᱤᱧᱤᱡ ᱮᱨᱟᱭ ᱛᱤᱸᱜᱩ ᱟᱠᱟᱱᱟᱭ, ᱦᱟᱯᱮᱧ ᱦᱟᱹᱲᱩᱵ ᱧᱚᱜ ᱞᱮᱜᱮ᱾ ᱮ ᱵᱟ, ᱵᱟ, ᱚᱠᱚᱭ ᱠᱚᱢ ᱦᱟᱹᱲᱩᱵᱮᱫ ᱠᱚᱣᱟ? ᱚᱪᱚᱜ ᱢᱮ᱾ ᱫᱮᱥᱮ ᱢᱤᱫ ᱫᱷᱟᱣ ᱪᱚᱜ ᱦᱚᱪᱚᱣᱟᱹᱧ ᱢᱮ᱾ ᱵᱟᱝᱟ, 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 ᱢᱤᱫ ᱥᱟᱦᱟᱜ ᱢᱮ᱾ ᱤᱧ ᱫᱚ ᱟᱢᱤᱡ ᱦᱚᱯᱚᱱ ᱠᱟᱹᱱᱟᱹᱧ, ᱵᱟᱢ ᱧᱮᱞ ᱴᱷᱤᱠᱟᱹᱧ ᱠᱟᱱᱟ? ᱫᱷᱟᱹᱴ ᱪᱷᱟᱲᱟ ᱵᱮᱴᱟ, ᱟᱢ ᱵᱟ᱾ ᱭᱟ, ᱯᱟᱹᱨᱣᱟᱹ ᱧᱩ ᱠᱟᱛᱮᱫ ᱟᱢ ᱦᱚᱸ ᱟᱢ ᱟᱭᱳ ᱞᱮᱠᱟ ᱜᱤᱧ ᱧᱮᱞᱮᱫ ᱢᱮᱭᱟ᱾ ᱵᱟᱵᱟ, ᱟᱢ ᱯᱟᱹᱨᱣᱟᱹ ᱧᱩ ᱠᱟᱛᱮᱫ ᱡᱷᱚᱛᱚ ᱦᱚᱲ ᱜᱮ ᱤᱧ ᱟᱭᱳ ᱞᱮᱠᱟᱢ ᱧᱮᱞᱮᱫ ᱠᱚᱣᱟ᱾ ᱦᱳᱭ ᱵᱮᱴᱟ, ᱭᱟ, ᱯᱟᱹᱨᱣᱟᱹ ᱧᱩ ᱠᱟᱛᱮᱫ ᱠᱟᱹᱴᱤᱡ ᱨᱳᱢᱟᱱᱴᱤᱠ ᱵᱩᱡᱷᱟᱹᱜᱼᱟ ᱛᱚ, ᱚᱱᱟᱛᱮ᱾ ᱨᱳᱢᱟᱱᱴᱤᱠᱮᱢ ᱵᱩᱡᱷᱟᱹᱣᱮᱫᱼᱟ? ᱪᱚᱞᱚ ᱚᱲᱟᱜ ᱛᱮ, ᱟᱢ ᱫᱚ ᱟᱭᱳᱭ ᱮᱢᱟᱢ ᱠᱟᱱᱟᱭ᱾ ᱵᱮᱴᱟ, ᱵᱟᱹᱧ ᱛᱟᱲᱟᱢ ᱫᱟᱲᱮᱭᱟᱜ ᱠᱟᱱᱟ, ᱠᱟᱹᱴᱤᱡ ᱥᱟᱵ ᱧᱚᱜᱤᱧ ᱛᱟᱞᱟᱝ ᱢᱮ᱾ ᱯᱟᱹᱨᱣᱟᱹ ᱧᱩ ᱡᱚᱠᱷᱟᱜ ᱢᱟ ᱮᱠᱞᱟ ᱜᱮᱢ ᱧᱩ ᱠᱮᱜᱼᱟ, ᱩᱱ ᱡᱚᱠᱷᱟᱜ ᱢᱟ ᱚᱠᱚᱭ ᱦᱚᱸ ᱵᱟᱢ ᱜᱚᱲᱚ ᱦᱚᱪᱚ ᱞᱮᱫ ᱠᱚᱣᱟ᱾ ᱱᱤᱛᱚᱜ ᱛᱟᱲᱟᱢ ᱵᱤᱫᱟᱹᱞ ᱛᱮᱫᱚ ᱪᱤᱠᱟᱹᱛᱮᱢ ᱮᱠᱞᱟᱜ ᱠᱟᱱᱟ? ᱥᱟᱵ ᱦᱚᱪᱚᱢ ᱠᱷᱚᱡᱚᱜ ᱠᱟᱱ ᱫᱚ, ᱛᱟᱲᱟᱢ ᱢᱮ ᱞᱚᱜᱚᱱ᱾ ᱮᱭᱟ ᱵᱮᱴᱟ, ᱥᱟᱵ ᱧᱚᱜᱤᱧ ᱢᱮᱥᱮ, ᱟᱢ ᱵᱟᱵᱟ ᱠᱟᱱ ᱫᱩᱧ᱾ ᱚᱱᱟ ᱢᱟᱧ ᱵᱟᱰᱟᱭ ᱜᱮ ᱤᱧ ᱵᱟᱵᱟ ᱠᱟᱱᱟᱢ, ᱢᱮᱱᱠᱷᱟᱱ ᱤᱧ ᱵᱟᱵᱟ ᱞᱟᱹᱭ ᱦᱚᱸ ᱞᱟᱡᱟᱣ ᱜᱤᱧ ᱵᱩᱡᱷᱟᱹᱣᱮᱜᱼᱟ᱾ ᱪᱮᱫᱟᱜ ᱭᱟ ᱵᱮᱴᱟ ᱚᱱᱠᱟ ᱫᱚᱢ ᱞᱟᱡᱟᱜ ᱠᱟᱱᱟ? ᱵᱟᱹᱧ ᱞᱟᱡᱟᱜᱼᱟ? ᱵᱩᱞ ᱠᱟᱛᱮᱫ ᱛᱟᱞᱟ ᱦᱚᱨ ᱠᱚᱨᱮᱢ ᱥᱟᱸᱰᱟᱝ ᱵᱟᱲᱟᱜ ᱠᱟᱱᱟ, ᱥᱮᱛᱟ ᱠᱚᱠᱚ ᱡᱚᱨᱭᱟᱢ ᱠᱟᱱᱟ, ᱮᱱᱛᱮ ᱨᱮᱦᱚᱸ ᱵᱟᱢ ᱴᱷᱤᱠᱟᱹ ᱫᱟᱲᱮᱭᱟᱜ ᱠᱟᱱᱟ᱾ ᱜᱟᱛᱮ ᱠᱚᱠᱚ ᱠᱩᱞᱤᱧ ᱠᱟᱱᱟ, "ᱱᱩᱜ ᱱᱩᱭ ᱵᱩᱞ ᱦᱚᱲ ᱜᱮ ᱟᱢ ᱵᱟᱵᱟ ᱫᱚ ᱵᱟ?" ᱟᱢ ᱱᱚᱝᱠᱟ ᱡᱩᱫᱤ ᱫᱤᱱ ᱜᱮᱢ ᱵᱩᱞᱩᱜᱼᱟ, ᱛᱮᱦᱮᱧ ᱠᱷᱚᱡ ᱫᱚ ᱟᱫᱚ ᱵᱟᱵᱟ ᱢᱮᱱᱛᱮ ᱵᱟᱹᱧ ᱦᱚᱦᱚᱣᱟᱢᱟ᱾ ᱟᱞᱚᱢ ᱨᱟᱜᱟ ᱵᱮᱴᱟ, ᱟᱞᱚᱢ ᱨᱟᱜᱟ᱾ ᱡᱩᱫᱤ ᱵᱟᱵᱟ ᱞᱟᱹᱭᱮᱢ ᱞᱟᱡᱟᱜ ᱠᱟᱱᱟ, ᱛᱚᱵᱮ ᱛᱮᱦᱮᱧ ᱠᱷᱚᱱ ᱯᱟᱹᱨᱣᱟᱹ ᱧᱩᱧ ᱵᱟᱹᱜᱤ ᱩᱛᱟᱹᱨᱟ᱾ ᱟᱢ ᱥᱟᱹᱨᱤᱢ ᱞᱟᱹᱭᱮᱜᱼᱟ ᱵᱟᱵᱟ? ᱮᱠᱫᱚᱢ ᱥᱟᱹᱨᱤ ᱠᱟᱛᱷᱟᱧ ᱞᱟᱹᱭᱮᱜᱼᱟ᱾ ᱴᱷᱤᱠ ᱜᱮᱭᱟ ᱛᱚᱵᱮ, ᱡᱩᱫᱤ ᱯᱟᱹᱨᱣᱟᱹ ᱧᱩᱢ ᱵᱟᱹᱜᱤᱭᱟ ᱛᱮᱦᱮᱧ ᱠᱷᱚᱱ, ᱛᱚᱵᱮ ᱫᱚ ᱛᱮᱦᱮᱧ ᱥᱟᱵ ᱠᱟᱛᱮ ᱤᱧ ᱤᱫᱤ ᱢᱮᱭᱟ ᱚᱲᱟᱜ ᱛᱮ᱾ ᱡᱩᱫᱤ ᱟᱢ ᱞᱮᱠᱟ ᱵᱟᱵᱟ ᱱᱚᱣᱟ ᱟᱵᱚ ᱥᱟᱱᱛᱟᱲ ᱥᱚᱢᱟᱡᱽ ᱨᱤᱱ ᱡᱷᱚᱛᱚ ᱦᱚᱲ ᱨᱤᱱ ᱵᱟᱵᱟ ᱠᱚ ᱯᱟᱹᱨᱣᱟᱹ ᱧᱩ ᱠᱚ ᱵᱟᱹᱜᱤᱭᱟ, ᱛᱚᱵᱮ ᱟᱞᱮ ᱞᱮᱠᱟᱱ ᱦᱚᱯᱚᱱ ᱟᱯᱮ ᱠᱚ ᱵᱟᱵᱟ ᱦᱚᱦᱚ ᱵᱟᱝᱞᱮ ᱞᱟᱡᱟᱜᱼᱟ᱾